ᱟᱵᱚ ᱵᱚ ᱨᱟᱹᱥᱠᱟᱹᱜ ᱠᱟᱱ, ᱚᱱᱟ ᱨᱮᱭᱟᱜ ᱢᱩᱞ ᱠᱟᱨᱚᱱ ᱫᱚ ᱱᱚᱣᱟ ᱠᱟᱱ ᱜᱮᱭᱟ ᱡᱮ ᱥᱟᱱᱛᱟᱞᱤ ᱯᱟᱹᱨᱥᱤ, ᱡᱟᱦᱟᱸ ᱟᱵᱚᱣᱟᱜ ᱡᱟᱱᱟᱢ ᱟᱲᱟᱝ, ᱜᱚᱜᱚ ᱟᱲᱟᱝ ᱫᱚ 2003 22 ᱰᱤᱥᱮᱢᱵᱚᱨ ᱨᱮ ᱵᱷᱟᱨᱚᱛ ᱨᱮᱭᱟᱜ ᱥᱚᱝᱵᱤᱫᱷᱟᱱ, ᱡᱟᱦᱟᱸ ᱫᱚᱠᱚ ᱢᱮᱛᱟᱜ ᱮᱭᱤᱴ ᱥᱤᱰᱩᱞ, ᱚᱱᱟ ᱮᱭᱤᱴ ᱥᱤᱰᱩᱞ ᱨᱮ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱮᱞᱮᱫ ᱞᱮᱱᱟ᱾ ᱤᱠᱷᱟᱹᱱ ᱚᱱᱟ ᱨᱮᱭᱟᱜ ᱫᱚᱥᱟᱨ ᱫᱚᱯᱷᱟ ᱛᱤᱦᱤᱧ ᱟᱥᱟᱢ ᱵᱤᱫᱷᱟᱱ ᱥᱚᱵᱷᱟ, ᱡᱟᱦᱟᱸ ᱫᱚ ᱚᱱᱮ ᱮᱢᱮᱞᱮ ᱵᱚ ᱵᱷᱳᱴ, ᱤᱱᱟᱹ ᱵᱷᱳᱴ ᱠᱟᱛᱮ ᱠᱚ ᱡᱤᱛᱟᱹᱣ ᱪᱟᱞᱟᱜ, ᱡᱟᱦᱟᱸ ᱨᱮᱫᱚ ᱠᱚ ᱜᱟᱞᱢᱟᱨᱟᱣᱟ ᱚᱠᱚᱭ ᱡᱟᱹᱛᱤ ᱞᱟᱹᱜᱤᱫ ᱛᱤᱱᱟᱹᱜ ᱪᱮᱫ ᱵᱚ ᱪᱮᱠᱟᱭᱟ ᱪᱮᱫ ᱵᱟᱝ᱾ ᱛᱤᱦᱤᱧ ᱚᱱᱟ ᱵᱤᱫᱷᱟᱱ ᱥᱚᱵᱷᱟ ᱨᱮ ᱦᱤᱢᱚᱱᱛᱚ ᱵᱤᱥᱣᱚ ᱥᱚᱨᱢᱟ ᱟᱹᱭᱩᱨ ᱛᱮ ᱟᱵᱚᱣᱟᱜ ᱥᱟᱱᱛᱟᱞᱤ ᱯᱟᱹᱨᱥᱤ ᱚᱞ ᱪᱤᱠᱤ ᱞᱤᱯᱤ ᱛᱮ ᱟᱥᱟᱢ ᱨᱮ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱮᱦᱚᱵᱚᱜᱼᱟ ᱢᱮᱱᱛᱮ ᱛᱤᱦᱤᱧ ᱵᱤᱫᱷᱟᱱ ᱥᱚᱵᱷᱟ ᱨᱮᱠᱚ ᱯᱟᱥ ᱠᱮᱫᱟ᱾ ᱟᱨ ᱚᱱᱟ ᱨᱮᱭᱟᱜ ᱨᱟᱹᱥᱠᱟᱹ ᱜᱮ ᱛᱤᱦᱤᱧ ᱟᱵᱚ ᱵᱚᱱ ᱢᱟᱱᱟᱣ ᱠᱮᱜᱼᱟ᱾ ᱟᱨ ᱱᱚᱣᱟ ᱨᱟᱹᱥᱠᱟᱹ ᱛᱟᱞᱟᱛᱮ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱣᱚ ᱥᱚᱨᱢᱟ ᱥᱟᱨᱦᱟᱣ ᱵᱚ ᱮᱢᱟᱭ ᱠᱟᱱᱟ᱾ ᱥᱟᱹᱨᱤᱜᱮ ᱛᱤᱦᱤᱧ ᱟᱵᱚ ᱟᱥᱟᱢ ᱨᱮ ᱢᱮᱱᱟᱜ ᱵᱚᱱ ᱥᱟᱱᱛᱟᱞ ᱟᱹᱫᱤᱵᱟᱹᱥᱤ ᱠᱚ ᱞᱟᱹᱜᱤᱫ ᱢᱤᱫ ᱠᱟᱫᱟᱢ ᱞᱟᱦᱟᱱᱛᱤ ᱨᱮᱭᱟᱜ ᱦᱚᱨ ᱨᱮᱭ ᱟᱹᱭᱩᱨ ᱠᱮᱫ ᱵᱚᱱᱟ᱾ ᱠᱟᱨᱚᱱ ᱫᱷᱟᱹᱨᱛᱤ ᱨᱮᱭᱟᱜ ᱡᱚᱛᱚ ᱠᱷᱚᱡ ᱢᱟᱨᱟᱝ ᱫᱟᱲᱮ ᱫᱚ ᱠᱟᱱᱟ ᱥᱤᱠᱷᱱᱟᱹᱛ, ᱢᱟᱱᱮ ᱚᱞ ᱯᱟᱲᱦᱟᱣ᱾ ᱚᱱᱟ ᱚᱞ ᱯᱟᱲᱦᱟᱣ ᱥᱟᱱᱛᱟᱞᱤ ᱯᱟᱹᱨᱥᱤ ᱛᱮ, ᱥᱟᱱᱛᱟᱞᱤ ᱢᱤᱰᱤᱭᱟᱢ ᱛᱮ, ᱚᱱᱟ ᱦᱚᱸ ᱢᱤᱰᱤᱭᱟᱢ ᱢᱟᱱᱮ ᱫᱚ ᱟᱵᱚᱣᱟᱜ ᱵᱷᱟᱥᱟ ᱛᱮᱜᱮ ᱥᱟᱱᱛᱟᱞᱤ, ᱡᱟᱦᱟᱸ ᱯᱨᱚᱛᱷᱚᱢ ᱮᱢᱟᱭᱟᱞ ᱛᱟᱦᱮᱱᱟ ᱚᱱᱟ ᱢᱟ ᱛᱟᱦᱮᱱ ᱜᱮ, ᱟᱵᱚᱣᱟᱜ ᱵᱷᱟᱥᱟ ᱛᱮᱜᱮ ᱥᱟᱱᱛᱟᱞᱤ ᱛᱮᱜᱮ ᱚᱝᱠᱚ ᱦᱚᱸ ᱦᱩᱭᱩᱜᱼᱟ, ᱥᱟᱭᱮᱱᱥ ᱦᱚᱸ ᱦᱩᱭᱩᱜᱼᱟ, ᱡᱳᱜᱨᱟᱯᱷᱤ ᱦᱚᱸ ᱦᱩᱭᱩᱜᱼᱟ, ᱟᱨ ᱚᱱᱟ ᱠᱟᱛᱮᱫ ᱟᱵᱚᱣᱟᱜ ᱡᱟᱦᱟᱸ ᱛᱤᱱᱟᱹᱜ ᱫᱚ ᱟᱴᱴᱤ ᱥᱟᱵᱡᱮᱠᱴ ᱢᱮᱱᱟᱜᱼᱟ, ᱡᱚᱛᱚ ᱥᱟᱱᱛᱟᱞᱤ ᱯᱟᱹᱨᱥᱤ ᱛᱮᱜᱮ ᱢᱤᱰᱤᱭᱟᱢ ᱞᱮᱠᱟᱛᱮ ᱱᱚᱣᱟ ᱚᱞ ᱯᱟᱲᱦᱟᱣ ᱮᱦᱚᱵᱚᱜᱼᱟ ᱢᱮᱱᱛᱮ ᱛᱤᱦᱤᱧ ᱵᱤᱫᱷᱟᱱ ᱥᱚᱵᱷᱟ ᱨᱮ ᱵᱤᱞ ᱠᱚ ᱯᱟᱥ ᱠᱮᱫᱟ᱾ ᱟᱫᱚ ᱚᱱᱟ ᱨᱮᱭᱟᱜ ᱨᱟᱹᱥᱠᱟᱹ ᱠᱟᱱ ᱜᱮᱭᱟ ᱛᱤᱦᱤᱧ ᱫᱚᱵᱚᱱ ᱢᱟᱱᱟᱣ ᱠᱮᱫ᱾ ᱨᱟᱹᱥᱠᱟᱹ ᱨᱮᱭᱟᱜ ᱠᱟᱛᱷᱟ ᱠᱟᱱᱟ ᱥᱮ ᱵᱟᱝ? ᱨᱟᱹᱥᱠᱟᱹ ᱜᱮᱵᱚ ᱟᱹᱭᱠᱟᱹᱣ ᱫᱟ ᱛᱚ? ᱠᱟᱨᱚᱱ ᱥᱟᱱᱛᱟᱞᱤ ᱛᱮ ᱡᱟᱦᱟᱸ ᱞᱮᱠᱟ ᱚᱲᱟᱜ ᱨᱮᱵᱚ ᱚᱞᱮᱜᱼᱟ, ᱨᱚᱲᱮᱜᱼᱟ, ᱥᱠᱩᱞ ᱨᱮᱦᱚᱸ ᱚᱱᱠᱟ ᱜᱮᱵᱚ ᱨᱚᱲᱟ᱾ ᱮᱸᱰᱮᱠᱷᱟᱱ 100 ᱱᱚᱢᱵᱚᱨ ᱨᱮ 100 ᱱᱚᱢᱵᱚᱨ ᱵᱚ ᱧᱟᱢᱟ ᱥᱮ ᱵᱟᱝ? ᱱᱤᱛ ᱫᱚ ᱫᱤᱠᱩ ᱵᱷᱟᱥᱟ ᱛᱮᱵᱚ ᱚᱞ ᱯᱟᱲᱦᱟᱜ ᱠᱟᱱᱟ᱾ ᱚᱲᱟᱜ ᱨᱮᱫᱚᱢ ᱢᱮᱱᱟ ᱫᱟᱠᱟ, ᱥᱠᱩᱞ ᱨᱮᱢ ᱥᱮᱱ ᱞᱮᱱ ᱠᱷᱟᱡ ᱵᱷᱟᱛ᱾ ᱦᱮᱸ ᱥᱮ ᱵᱟᱝ? ᱠᱟᱨᱚᱱ ᱜᱮ ᱵᱩᱡᱷᱟᱹᱜ ᱠᱟᱱᱟ, ᱫᱚᱥᱟᱨ ᱡᱚᱱᱚᱢ ᱧᱟᱢ ᱡᱟᱹᱨᱩᱲ ᱠᱟᱱᱟ᱾ ᱱᱤᱛ ᱠᱷᱚᱡ ᱫᱚ ᱟᱵᱚᱣᱟᱜ ᱥᱟᱱᱛᱟᱞᱤ ᱵᱷᱟᱥᱟ ᱛᱮ, ᱟᱵᱚᱣᱟᱜ ᱟᱲᱟᱝ ᱛᱮ, ᱚᱲᱟᱜ ᱨᱮ ᱫᱟᱠᱟ ᱩᱛᱩᱢ ᱜᱟᱞᱢᱟᱨᱟᱜᱼᱟ ᱢᱟᱱᱮ, ᱥᱠᱩᱞ ᱨᱮᱦᱚᱸ ᱫᱟᱠᱟ ᱩᱛᱩᱢ ᱜᱟᱞᱢᱟᱨᱟᱜᱼᱟ ᱢᱟᱱᱮ, ᱥᱠᱩᱞ ᱨᱮ ᱡᱟᱦᱟᱸ ᱯᱟᱲᱦᱟᱣ ᱦᱩᱭᱩᱜᱼᱟ, ᱚᱱᱟ ᱯᱟᱲᱦᱟᱣ ᱡᱚᱛᱚ ᱟᱵᱚ ᱚᱲᱟᱜ ᱨᱮᱵᱚᱱ ᱨᱚᱲᱮᱫ ᱠᱟᱱ, ᱚᱱᱟ ᱛᱮᱜᱮ ᱦᱩᱭᱩᱜᱼᱟ᱾ ᱟᱫᱚ ᱱᱚᱝᱠᱟᱛᱮ ᱟᱵᱚᱣᱟᱜ ᱱᱚᱣᱟ ᱥᱟᱱᱛᱟᱞ ᱥᱚᱢᱟᱡᱽ, ᱟᱵᱚ ᱥᱟᱱᱛᱟᱞ ᱡᱟᱹᱛ ᱠᱟᱱᱟ ᱵᱚ, ᱟᱹᱫᱤᱵᱟᱹᱥᱤ ᱠᱟᱱᱟ ᱵᱚ, ᱱᱚᱣᱟ ᱦᱟᱨᱟᱜᱼᱟ ᱵᱩᱨᱩᱜᱼᱟ, ᱱᱚᱣᱟ ᱟᱸᱥ ᱵᱚ ᱫᱚᱦᱚᱭᱮᱫ ᱠᱟᱱᱟ᱾ ᱚᱱᱟ ᱞᱟᱹᱜᱤᱫ ᱟᱵᱚ ᱟᱥᱟᱢ ᱨᱮᱱ ᱢᱩᱠᱷᱭᱚᱢᱚᱱᱛᱨᱤ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ ᱵᱚ ᱮᱢᱟᱭ ᱠᱟᱱᱟ᱾ ᱢᱟ ᱩᱱᱤ ᱞᱟᱹᱜᱤᱫ ᱡᱚᱛᱚ ᱦᱚᱲ ᱢᱤᱫ ᱫᱚᱢ ᱛᱮ ᱛᱤ ᱛᱷᱟᱭᱚ ᱠᱟᱛᱮ ᱩᱱᱤ ᱵᱚ ᱥᱟᱨᱦᱟᱣ ᱮᱢᱟ᱾ ᱠᱟᱨᱚᱱ ᱩᱱᱤ ᱟᱵᱚ ᱞᱟᱦᱟᱱᱛᱤ ᱞᱟᱹᱜᱤᱫ ᱢᱤᱫᱴᱮᱱ ᱦᱚᱨ ᱨᱮ ᱟᱹᱭᱩᱨᱮᱫ ᱵᱚᱱᱟ ᱟᱨ ᱚᱱᱟ ᱨᱮᱭᱟᱜ ᱢᱤᱫ ᱠᱟᱫᱟᱢᱮ ᱨᱟᱠᱟᱵ ᱠᱮᱫᱟ, ᱱᱚᱣᱟ ᱞᱟᱹᱜᱤᱫ ᱟᱭᱢᱟ ᱟᱭᱢᱟ ᱥᱟᱨᱦᱟᱣ ᱵᱚ ᱮᱢᱟᱭᱟ᱾ ᱟᱫᱚ ᱛᱤᱦᱤᱧ ᱚᱱᱟ ᱥᱟᱞᱟᱜ ᱛᱮ ᱡᱟᱦᱟᱸ ᱛᱤᱱᱟᱹᱜ ᱜᱮᱵᱚᱱ ᱥᱮᱞᱮᱫ ᱫᱟᱲᱮᱭᱟᱫᱟ ᱟᱨ ᱱᱚᱰᱮ ᱧᱩᱛ ᱧᱤᱫᱟᱹ ᱟᱨ ᱠᱚᱢ ᱥᱮ ᱠᱚᱢ 1 ᱜᱷᱚᱱᱴᱟ ᱟᱫᱷᱟ ᱨᱮ ᱱᱤᱱᱟᱹᱜ ᱦᱚᱲ ᱵᱚ ᱡᱟᱣᱨᱟᱭᱮᱱᱟ, ᱢᱟᱱᱮ ᱟᱹᱰᱤ ᱰᱷᱮᱨ ᱦᱚᱲ ᱠᱟᱱᱟ ᱵᱚ᱾ ᱦᱩᱭ ᱫᱟᱲᱮᱭᱟᱜᱼᱟ ᱜᱚᱴᱟ ᱫᱤᱱ ᱡᱩᱫᱤ ᱥᱚᱢᱚᱭ ᱵᱚ ᱧᱟᱢ ᱞᱮᱠᱷᱟᱡ ᱯᱟᱥᱮᱡ ᱦᱟᱡᱟᱨ ᱦᱟᱡᱟᱨ ᱵᱚ ᱯᱮᱨᱮᱡ ᱠᱮᱭᱟ, ᱵᱟᱝ? ᱥᱟᱱᱛᱤᱯᱩᱨ ᱠᱷᱚᱡ ᱫᱟᱥᱜᱟᱹᱨᱤ ᱫᱷᱟᱹᱵᱤᱡ ᱦᱚᱲ ᱢᱮᱱᱟᱜ ᱵᱚᱱᱟ᱾ ᱟᱫᱚ ᱱᱚᱣᱟ ᱫᱚ ᱟᱪᱠᱟ ᱨᱮᱭᱟᱜ ᱯᱨᱳᱜᱨᱟᱢ ᱜᱮ ᱠᱟᱱᱟ, ᱠᱟᱨᱚᱱ ᱟᱪᱠᱟ ᱛᱮ ᱵᱤᱫᱷᱟᱱ ᱥᱚᱵᱷᱟ ᱨᱮᱠᱚ ᱯᱟᱥ ᱠᱮᱫᱟ, ᱚᱠᱚᱭ ᱵᱟᱰᱟᱭ ᱠᱟᱱᱟ ᱦᱟᱸᱜ ᱯᱟᱥ ᱟᱠᱚ ᱢᱮᱱᱛᱮ ᱫᱚ᱾ ᱮᱸᱰᱮᱠᱷᱟᱱ ᱟᱪᱠᱟ ᱛᱮᱵᱚ ᱧᱤᱨ ᱦᱮᱡ ᱮᱱᱟ᱾ ᱱᱚᱣᱟ ᱫᱚ ᱟᱹᱰᱤ ᱨᱟᱹᱥᱠᱟᱹ ᱨᱮᱭᱟᱜ ᱟᱨ ᱱᱚᱣᱟ ᱠᱟᱱ ᱜᱮᱭᱟ, ᱱᱚᱜᱼᱚᱭ ᱡᱮ ᱱᱩᱱᱟᱹᱜ ᱫᱤᱱ ᱠᱷᱚᱱ ᱟᱵᱚ ᱵᱚ ᱟᱱᱫᱳᱞᱚᱱᱮᱫ ᱠᱟᱱ ᱛᱟᱦᱮᱱ, ᱚᱱᱟ ᱟᱱᱫᱳᱞᱚᱱ ᱟᱵᱚᱣᱟᱜ ᱟᱲᱟᱝ ᱟᱥᱟᱢ ᱥᱚᱨᱠᱟᱨᱮ ᱟᱸᱡᱚᱢ ᱠᱮᱜᱼᱟ᱾ ᱢᱮᱱᱮᱫ ᱛᱟᱦᱮᱱ ᱟᱵᱚ ᱥᱟᱱᱛᱟᱞᱤ ᱢᱤᱰᱤᱭᱟᱢ ᱛᱮ ᱚᱞ ᱯᱟᱲᱦᱟᱣ ᱨᱮᱭᱟᱜ ᱦᱚᱠ ᱟᱹᱭᱫᱟᱹᱨ ᱮᱢᱟᱣᱟᱞᱮᱢ, ᱛᱤᱦᱤᱧ ᱟᱵᱚᱭ ᱮᱢᱟᱜ ᱵᱚᱱᱟ, ᱚᱱᱟ ᱨᱟᱹᱥᱠᱟᱹ ᱨᱮᱭᱟᱜ ᱠᱟᱱᱟ ᱥᱮ ᱵᱟᱝ? ᱴᱟᱠᱟ ᱯᱚᱭᱥᱟ, ᱫᱷᱚᱱ ᱫᱚᱞᱚᱛ, ᱫᱟᱠᱟ ᱨᱮᱸᱜᱮᱡ, ᱟᱹᱰᱤ ᱡᱤᱞᱤᱧ ᱪᱟᱞᱟᱣ, ᱫᱟᱜ ᱛᱮᱛᱟᱝ ᱡᱚᱛᱚᱣᱟᱜ ᱥᱟᱦᱟᱣ ᱠᱟᱛᱮ ᱚᱱᱟ ᱨᱮᱭᱟᱜ ᱯᱷᱚᱞ ᱢᱤᱫ ᱠᱟᱫᱟᱢ ᱵᱚ ᱧᱟᱢ ᱠᱮᱫᱟ᱾ ᱱᱤᱛᱚᱜ ᱟᱨᱦᱚᱸ ᱥᱟᱨᱮᱡ ᱚᱱᱠᱟ ᱜᱮ ᱟᱵᱚᱣᱟᱜ ᱟᱭᱢᱟ ᱫᱟᱹᱵᱤ ᱢᱮᱱᱟᱜᱼᱟ᱾ ᱟᱥ ᱛᱟᱦᱮᱱᱚᱜ ᱠᱟᱱᱟ ᱟᱥᱟᱢ ᱥᱚᱨᱠᱟᱨ ᱚᱱᱟ ᱦᱚᱸ ᱵᱟᱹᱭ ᱵᱟᱹᱭ ᱛᱮ ᱮᱢᱟᱣ ᱵᱚᱱᱟ᱾ ᱤᱠᱷᱟᱹᱱ ᱚᱱᱟ ᱞᱟᱹᱜᱤᱫ ᱟᱵᱚᱣᱟᱜ ᱡᱷᱩᱠ ᱫᱚ ᱵᱟᱝ ᱠᱚᱢᱚᱜ ᱡᱟᱹᱨᱩᱲᱟ, ᱞᱟᱹᱜᱤᱭᱟᱹ ᱯᱟᱲᱟᱣ ᱨᱮᱜᱮ ᱛᱟᱦᱮᱱ ᱦᱩᱭᱩᱜᱼᱟ᱾ ᱢᱟᱱᱮ ᱚᱠᱚᱭ ᱞᱟᱲᱟᱜᱼᱟ ᱩᱱᱤ ᱜᱮ ᱯᱟᱲᱟᱜᱼᱟ ᱢᱮᱱᱛᱮ ᱠᱚ ᱢᱮᱱᱟ᱾ ᱟᱫᱚ ᱛᱤᱦᱤᱧ ᱚᱱᱟ ᱨᱮᱭᱟᱜ ᱯᱨᱚᱢᱟᱱ ᱵᱚ ᱧᱟᱢ ᱠᱮᱫᱟ᱾ ᱚᱱᱟᱨᱮ ᱛᱤᱦᱤᱧ ᱟᱯᱮ ᱥᱟᱱᱟᱢ ᱠᱚᱯᱮ ᱦᱮᱡ ᱥᱮᱴᱮᱨᱮᱱ, ᱚᱱᱟ ᱞᱟᱹᱜᱤᱫ ᱢᱟ ᱤᱧ ᱥᱮᱫ ᱠᱷᱚᱱ ᱦᱚᱸ ᱟᱹᱰᱤ ᱟᱭᱢᱟ ᱟᱭᱢᱟ ᱥᱟᱨᱦᱟᱣ ᱡᱚᱦᱟᱨ ᱮᱢᱟᱣᱯᱮ ᱛᱩᱞᱩᱡ ᱛᱤᱦᱤᱧᱟᱜ ᱱᱚᱣᱟ ᱯᱨᱳᱜᱨᱟᱢ ᱛᱟᱵᱚ ᱟᱵᱚ ᱱᱚᱰᱮ ᱜᱮᱵᱚ ᱢᱩᱪᱟᱹᱫ ᱮᱫ ᱠᱟᱱᱟ᱾ ᱥᱟᱱᱟᱢ ᱠᱚ ᱢᱟ ᱡᱚᱦᱟᱨ ᱟᱨ ᱟᱭᱢᱟ ᱟᱭᱢᱟ ᱥᱟᱨᱦᱟᱣ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱞᱤ ᱯᱟᱹᱨᱥᱤ ᱦᱟᱨᱟᱜ ᱢᱟ ᱵᱩᱨᱩᱜ ᱢᱟ᱾ ᱦᱟᱨᱟᱜ ᱢᱟ ᱵᱩᱨᱩᱜ ᱢᱟ᱾ ᱥᱟᱱᱛᱟᱞᱤ ᱯᱟᱹᱨᱥᱤ ᱦᱟᱨᱟᱜ ᱢᱟ ᱵᱩᱨᱩᱜ ᱢᱟ᱾ ᱦᱟᱨᱟᱜ ᱢᱟ ᱵᱩᱨᱩᱜ ᱢᱟ᱾ ᱰᱚᱠᱴᱚᱨ ᱦᱤᱢᱚᱱᱛᱚ ᱵᱤᱥᱣᱟ ᱥᱚᱨᱢᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱰᱚᱠᱴᱚᱨ ᱦᱤᱢᱚᱱᱛᱚ ᱵᱤᱥᱣᱟ ᱥᱚᱨᱢᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱰᱚᱠᱴᱚᱨ ᱦᱤᱢᱚᱱᱛᱚ ᱵᱤᱥᱣᱟ ᱥᱚᱨᱢᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱟᱭ ᱥᱟᱱᱛᱟᱲ᱾ ᱡᱟᱭ ᱥᱟᱱᱛᱟᱲ᱾ ᱡᱟᱭ ᱡᱟᱭ ᱥᱟᱱᱛᱟᱲ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟ ᱟᱭᱢᱟ ᱟᱭᱢᱟ ᱥᱟᱨᱦᱟᱣ ᱟᱨ ᱡᱚᱦᱟᱨ᱾ ᱢᱟ ᱟᱫᱚ